ᱟᱪᱪᱷᱟ, ᱥᱟᱹᱨᱤ ᱥᱟᱹᱨᱤ ᱜᱮ ᱠᱤ ᱥᱳᱥᱟᱞ ᱢᱤᱰᱤᱭᱟ ᱨᱮ, ᱢᱮᱱᱫᱚ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱠᱟᱛᱮ ᱞᱟᱠᱷ ᱞᱟᱠᱷ ᱴᱟᱠᱟ ᱤᱱᱠᱟᱢ ᱜᱟᱱᱚᱜᱼᱟ? ᱱᱚᱣᱟ ᱠᱩᱠᱞᱤ ᱟᱹᱰᱤ ᱦᱚᱲ ᱜᱮᱠᱚ ᱫᱚᱦᱚ ᱟᱠᱟᱫᱟ ᱤᱧ ᱴᱷᱮᱱ᱾ ᱢᱮᱱᱠᱷᱟᱱ 1000 ᱜᱚᱴᱟᱝ ᱦᱚᱲ ᱛᱚ ᱨᱤᱯᱞᱟᱭ ᱮᱢ ᱯᱚᱥᱤᱵᱚᱞ ᱵᱟᱝ ᱠᱟᱱᱟ ᱢᱮᱥᱮᱡᱽ ᱛᱷᱨᱩ ᱛᱮ᱾ ᱚᱱᱟᱛᱮ ᱯᱷᱟᱭᱱᱟᱞᱤ ᱛᱮᱦᱮᱧ ᱱᱚᱣᱟ ᱵᱷᱤᱰᱤᱭᱳᱧ ᱵᱮᱱᱟᱣ ᱥᱟᱹᱨᱤ ᱠᱮᱜᱼᱟ᱾ ᱡᱟᱦᱟᱸᱭ ᱵᱚᱭᱦᱟ ᱢᱤᱥᱤ ᱠᱚ ᱚᱱᱞᱟᱭᱤᱱ ᱨᱮ ᱞᱟᱠᱷ ᱞᱟᱠᱷ ᱴᱟᱠᱟ ᱤᱱᱠᱟᱢ ᱨᱮᱱᱟᱜ ᱯᱮ ᱩᱭᱦᱟᱹᱨ ᱮᱫᱟ, ᱵᱟᱴ ᱚᱠᱟ ᱞᱮᱠᱟ ᱛᱮᱯᱮ ᱥᱴᱟᱨᱴᱟ ᱟᱨ ᱪᱮᱫ ᱟᱛᱮᱫ ᱯᱮ ᱥᱴᱟᱨᱴᱟ ᱵᱟᱝ ᱯᱮ ᱵᱩᱡᱽ ᱫᱟᱲᱮᱭᱟᱜ ᱠᱟᱱᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱳᱭᱞᱳ ᱨᱮ ᱱᱚᱣᱟ ᱜᱤᱧ ᱢᱮᱛᱟ ᱯᱮᱭᱟ, ᱥᱟᱹᱨᱤ ᱥᱟᱹᱨᱤ ᱜᱮ ᱚᱱᱞᱟᱭᱤᱱ ᱛᱮ ᱵᱷᱤᱰᱤᱭᱳ ᱵᱮᱱᱟᱣ ᱠᱟᱛᱮ ᱞᱟᱠᱷ ᱞᱟᱠᱷ ᱴᱟᱠᱟ ᱤᱱᱠᱟᱢ ᱜᱟᱱᱚᱜᱼᱟ᱾ ᱚᱱᱟ ᱨᱮᱱᱟᱜ ᱮᱠᱡᱟᱢᱯᱮᱞ ᱫᱚ ᱠᱷᱩᱫ ᱟᱹᱞᱤᱧ ᱜᱮ, ᱢᱮᱱᱫᱚ ᱤᱧ ᱟᱨ ᱫᱩᱞᱟᱹᱲ ᱵᱚᱭᱦᱟ᱾ ᱢᱮᱱᱠᱷᱟᱱ ᱱᱚᱣᱟ ᱦᱚᱸ ᱢᱚᱱᱮ ᱫᱚᱦᱚᱭ ᱛᱟᱵᱚᱱ ᱯᱮ ᱡᱮ ᱞᱟᱠᱷ ᱞᱟᱠᱷ ᱴᱟᱠᱟ ᱤᱱᱠᱟᱢ ᱫᱚ ᱢᱤᱫ ᱫᱤᱱ ᱛᱮᱫᱚ ᱵᱟᱝ ᱦᱩᱭ ᱠᱟᱱᱟ᱾ 2021 ᱠᱷᱚᱱ ᱠᱚᱱᱥᱤᱥᱴᱮᱱᱥᱤ ᱚᱞ ᱤᱛᱩᱱ ᱨᱮ ᱮᱰᱩᱠᱮᱥᱚᱱᱟᱞ ᱵᱷᱤᱰᱤᱭᱳ ᱵᱮᱱᱟᱣ ᱥᱴᱟᱨᱴ ᱦᱩᱭ ᱞᱮᱱᱟ ᱟᱨ ᱛᱮᱦᱮᱧ 2024 ᱨᱮᱱᱟᱜ ᱱᱚᱵᱷᱮᱢᱵᱚᱨ ᱢᱟᱱᱛᱷ ᱪᱟᱵᱟ ᱞᱟᱹᱜᱤᱫᱚᱜ ᱠᱟᱱᱟ᱾ ᱯᱨᱟᱭ 3 ᱥᱮᱨᱢᱟ ᱥᱴᱟᱰᱤ ᱟᱨ ᱱᱟᱱᱟ ᱦᱩᱱᱟᱹᱨ ᱥᱠᱤᱞᱥ ᱠᱚ ᱥᱮᱬᱟ ᱠᱟᱛᱮ ᱛᱮᱦᱮᱧ ᱞᱟᱠᱷ ᱴᱟᱠᱟ ᱨᱮᱵᱷᱤᱱᱤᱭᱩ ᱞᱤᱧ ᱡᱮᱱᱟᱨᱮᱴ ᱫᱟᱲᱮᱭᱟᱜ ᱠᱟᱱᱟ᱾ ᱚᱠᱚᱭ ᱠᱚᱱᱴᱮᱱᱴ ᱠᱨᱤᱭᱮᱴᱟᱨ ᱦᱚᱸ ᱱᱚᱣᱟ ᱥᱟᱹᱨᱤ ᱠᱟᱛᱷᱟ ᱵᱟᱝ ᱠᱚ ᱢᱮᱛᱟ ᱯᱮᱭᱟ ᱡᱮ ᱚᱠᱟ ᱞᱮᱠᱟ ᱠᱟᱛᱮ ᱢᱟᱱᱛᱷᱞᱤ ᱞᱟᱠᱷ ᱴᱟᱠᱟ ᱤᱱᱠᱟᱢ ᱜᱟᱱᱚᱜᱼᱟ᱾ ᱵᱟᱴ ᱟᱹᱞᱤᱧ ᱫᱚᱞᱤᱧ ᱠᱷᱚᱡᱚᱜ ᱠᱟᱱᱟ ᱟᱵᱚᱨᱮᱱ ᱠᱷᱮᱨᱣᱟᱞ ᱡᱩᱣᱟᱹᱱ ᱠᱚᱲᱟ ᱠᱩᱲᱤ ᱠᱚ ᱥᱟᱱᱟᱢ ᱠᱚᱜᱮ ᱠᱚ ᱤᱱᱠᱟᱢ ᱠᱚ ᱥᱮᱬᱟᱭ ᱛᱟᱵᱚᱱ ᱢᱟ, ᱡᱷᱚᱛᱚ ᱦᱚᱲ ᱴᱷᱮᱱ ᱜᱮ ᱥᱟᱯᱷᱤᱥᱤᱭᱮᱱᱴ ᱠᱟᱹᱣᱰᱤ ᱛᱟᱦᱮᱱ ᱢᱟ᱾ ᱟᱨ ᱱᱚᱝᱠᱟ ᱠᱟᱛᱮ ᱜᱮᱛᱚ ᱟᱵᱚᱣᱟᱜ ᱥᱚᱢᱟᱡᱽ ᱞᱟᱦᱟᱜ ᱛᱟᱵᱚᱱᱟ᱾ ᱡᱟᱦᱟᱸᱭ ᱡᱟᱦᱟᱱᱟᱜ ᱥᱠᱤᱞ ᱠᱚᱵᱚᱱ ᱵᱟᱲᱟᱭᱟ, ᱩᱱᱠᱩ ᱠᱚᱣᱟᱜ ᱠᱟᱹᱢᱤ ᱦᱩᱭᱩᱜ ᱠᱟᱱᱟ ᱥᱚᱢᱟᱡᱽ ᱨᱮᱱ ᱮᱴᱟᱜ ᱦᱚᱲ ᱠᱚ ᱚᱱᱟ ᱥᱠᱤᱞ ᱥᱮᱬᱟ ᱦᱚᱪᱚ, ᱟᱨ ᱵᱟᱝᱠᱷᱟᱱ ᱨᱟᱹᱜᱤ ᱦᱤᱥᱠᱟᱹ ᱟᱹᱲᱤᱥ ᱦᱚᱲ ᱞᱮᱠᱟ ᱤᱧᱤᱧ ᱵᱟᱲᱟᱭᱟ ᱟᱨ ᱚᱠᱚᱭ ᱦᱚᱸ ᱵᱟᱹᱧ ᱢᱮᱛᱟ ᱠᱚᱣᱟ᱾ 100% ᱜᱮᱨᱮᱱᱴᱤ ᱠᱟᱛᱮᱧ ᱞᱟᱹᱭᱫᱟ, ᱱᱚᱝᱠᱟᱱ ᱦᱚᱲ ᱫᱚ ᱡᱟᱹᱥᱛᱤ ᱥᱟᱺᱜᱤᱧ ᱵᱟᱝ ᱠᱚ ᱪᱟᱞᱟᱣ ᱫᱟᱲᱮᱭᱟᱜᱼᱟ᱾ ᱛᱚ ᱵᱚᱭᱦᱟ ᱠᱚ, ᱥᱟᱹᱨᱤ ᱠᱟᱛᱷᱟ ᱫᱚ ᱱᱚᱣᱟ ᱠᱟᱱᱟ ᱡᱮ ᱡᱟᱦᱟᱸ ᱟᱹᱞᱤᱧ ᱞᱤᱧ ᱮᱠᱥᱯᱤᱨᱤᱭᱮᱱᱥ ᱟᱠᱟᱫᱟ, ᱠᱷᱟᱹᱞᱤ ᱥᱳᱥᱟᱞ ᱢᱤᱰᱤᱭᱟ ᱨᱮ ᱥᱟᱱᱛᱟᱞᱤ ᱞᱮᱝᱜᱩᱭᱮᱡᱽ ᱛᱮ ᱵᱷᱤᱰᱤᱭᱳ ᱵᱮᱱᱟᱣ ᱠᱟᱛᱮ ᱢᱟᱱᱛᱷᱞᱤ ᱞᱟᱠᱷ ᱴᱟᱠᱟ ᱤᱱᱠᱟᱢ ᱫᱚ ᱯᱚᱥᱤᱵᱚᱞ ᱵᱟᱝ ᱠᱟᱱᱟ᱾ ᱠᱷᱟᱹᱞᱤ ᱵᱷᱤᱰᱤᱭᱳ ᱨᱮᱱᱟᱜ ᱮᱰ ᱨᱮᱵᱷᱤᱱᱤᱭᱩ ᱛᱮᱫᱚ 20-50 ᱦᱟᱡᱟᱨ ᱴᱟᱠᱟ ᱜᱮ ᱤᱱᱠᱟᱢ ᱜᱟᱱᱚᱜᱼᱟ᱾ ᱛᱟᱦᱚᱞᱮ ᱞᱟᱠᱷ ᱴᱟᱠᱟ ᱨᱮᱱᱟᱜ ᱫᱚᱨᱭᱟ ᱫᱚ ᱚᱠᱟᱨᱮ? ᱤᱴᱥ ᱥᱤᱢᱯᱤᱞ, ᱚᱱᱟ ᱫᱚᱨᱭᱟ ᱫᱚ ᱦᱩᱭᱩᱜ ᱠᱟᱱᱟ ᱵᱤᱡᱽᱱᱮᱥ᱾ ᱦᱳᱭ ᱜᱟᱛᱮ ᱠᱚ, ᱠᱷᱟᱹᱞᱤ ᱵᱷᱤᱰᱤᱭᱳ ᱨᱮᱱᱟᱜ ᱮᱰ ᱨᱮᱵᱷᱤᱱᱤᱭᱩ ᱛᱮᱫᱚ ᱡᱟᱹᱥᱛᱤ ᱠᱟᱹᱣᱰᱤ ᱵᱟᱝᱵᱚᱱ ᱤᱱᱠᱟᱢ ᱫᱟᱲᱮᱭᱟᱜᱼᱟ᱾ ᱟᱢᱟᱜ ᱥᱠᱤᱞ ᱨᱤᱞᱮᱴᱮᱰ ᱠᱳᱨᱥᱮᱥ, ᱵᱩᱠᱥ ᱥᱟᱶᱛᱮ ᱱᱟᱱᱟ ᱦᱩᱱᱟᱹᱨ ᱯᱨᱚᱰᱟᱠᱴᱥ ᱠᱚ ᱥᱮᱞ ᱞᱮᱱᱠᱷᱟᱱ ᱢᱟᱱᱛᱷᱞᱤ ᱥᱟᱹᱨᱤ ᱥᱟᱹᱨᱤ ᱜᱮ ᱞᱟᱠᱷ ᱴᱟᱠᱟᱢ ᱤᱱᱠᱟᱢ ᱫᱟᱲᱮᱭᱟᱜᱼᱟ᱾ ᱰᱤᱡᱤᱴᱟᱞ ᱮᱨᱟ ᱨᱮ ᱴᱤᱠᱟᱹᱣ ᱦᱚᱸ ᱵᱟᱢ ᱴᱤᱠᱟᱹᱣ ᱫᱟᱲᱮᱭᱟᱜᱼᱟ ᱡᱩᱫᱤ ᱠᱳᱱᱳ ᱵᱤᱡᱽᱱᱮᱥ ᱜᱮ ᱵᱟᱢ ᱠᱚᱨᱟᱣᱟ᱾ ᱤᱧ ᱨᱮᱱ ᱛᱤᱱᱟᱹᱜ ᱠᱚᱱᱴᱮᱱᱴ ᱠᱨᱤᱭᱮᱴᱟᱨᱥ ᱜᱟᱛᱮ ᱠᱚ ᱢᱮᱱᱟᱜ ᱠᱚᱣᱟ, 80% ᱠᱷᱚᱱ ᱦᱚᱸ ᱡᱟᱹᱥᱛᱤ ᱜᱮ ᱚᱱᱞᱟᱭᱤᱱ ᱨᱮ ᱵᱤᱡᱽᱱᱮᱥ ᱫᱟᱠᱚ ᱟᱨ ᱱᱚᱝᱠᱟ ᱠᱟᱛᱮ ᱜᱮ ᱢᱟᱱᱛᱷᱞᱤ ᱞᱟᱠᱷ ᱞᱟᱠᱷ ᱴᱟᱠᱟ ᱦᱚᱸᱠᱚ ᱤᱱᱠᱟᱢ ᱫᱟ ᱟᱨ ᱰᱤᱡᱤᱴᱟᱞ ᱮᱨᱟ ᱨᱮ ᱵᱟᱧᱪᱟᱣ ᱦᱚᱸ ᱢᱮᱱᱟᱜ ᱠᱚᱣᱟ᱾ ᱯᱟᱨᱚᱢᱮᱱ ᱢᱮ ᱢᱟᱥ ᱨᱮ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱞᱮ ᱞᱚᱧᱪ ᱞᱮᱫ ᱛᱟᱦᱮᱱᱟ᱾ ᱚᱱᱟ ᱨᱮᱞᱮ ᱪᱮᱫ ᱟᱠᱚ ᱠᱟᱱ ᱛᱟᱦᱮᱱᱟ ᱥᱳᱥᱟᱞ ᱢᱤᱰᱤᱭᱟ ᱨᱮ ᱯᱮᱡᱽ ᱚᱠᱟ ᱞᱮᱠᱟ ᱠᱟᱛᱮ ᱠᱚ ᱠᱨᱤᱭᱮᱴᱟ, ᱚᱠᱟ ᱞᱮᱠᱟᱱ ᱵᱷᱤᱰᱤᱭᱳ ᱨᱮ ᱠᱚᱯᱤᱨᱟᱭᱤᱴᱥ ᱵᱟᱝ ᱦᱤᱡᱩᱜᱼᱟ, ᱵᱷᱤᱭᱩ ᱚᱠᱟ ᱞᱮᱠᱟᱛᱮ ᱦᱤᱡᱩᱜᱼᱟ, ᱨᱤᱪ ᱪᱤᱠᱟᱹᱛᱮ ᱤᱱᱠᱨᱤᱡᱚᱜᱼᱟ, ᱮᱱᱰ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ ᱢᱚᱱᱤᱴᱟᱭᱡᱮᱥᱚᱱ ᱚᱠᱟ ᱞᱮᱠᱟᱛᱮ ᱚᱱᱚᱜᱼᱟ᱾ ᱚᱱᱟ ᱨᱮ ᱢᱳᱨ ᱫᱮᱱ 300 ᱠᱷᱚᱱ ᱦᱚᱸ ᱡᱟᱹᱥᱛᱤ ᱥᱴᱩᱰᱮᱱᱴ ᱚᱱᱟ ᱯᱨᱚᱡᱮᱠᱴ ᱨᱮᱠᱚ ᱡᱚᱭᱮᱱ ᱞᱮᱫᱟ᱾ ᱚᱱᱟᱨᱮ 70% ᱠᱷᱚᱱ ᱦᱚᱸ ᱡᱟᱹᱥᱛᱤ ᱦᱚᱲᱟᱜ ᱢᱚᱱᱤᱴᱟᱭᱡᱮᱥᱚᱱ ᱦᱚᱸ ᱚᱱ ᱟᱠᱟᱱᱟ ᱯᱷᱮᱥᱵᱩᱠ ᱨᱮ, ᱡᱟᱦᱟᱸᱭ ᱠᱚᱫᱚ ᱟᱞᱮᱭᱟᱜ ᱠᱟᱛᱷᱟ 100% ᱠᱚ ᱟᱸᱡᱚᱢ ᱞᱮᱫᱟ᱾ ᱚᱱᱟ ᱛᱟᱭᱚᱢ ᱚᱞ ᱤᱛᱩᱱ ᱵᱤᱡᱽᱱᱮᱥ ᱵᱩᱴ ᱠᱮᱢᱯ ᱯᱨᱚᱡᱮᱠᱴ ᱥᱴᱟᱨᱴ ᱦᱩᱭ ᱞᱮᱱᱟ᱾ ᱚᱱᱟᱨᱮ ᱠᱚᱱᱴᱮᱱᱴ ᱠᱨᱤᱭᱮᱴᱟᱨ ᱪᱤᱠᱟᱹᱛᱮᱢ ᱵᱮᱱᱟᱜᱼᱟ, ᱥᱟᱶᱛᱮ video editing, graphics designing, script writing, AI ᱨᱮᱱᱟᱜ ᱵᱮᱥᱤᱠ ᱠᱟᱹᱢᱤ ᱮᱱᱰ ᱤᱭᱩᱡᱮᱥ ᱠᱚ, ᱥᱟᱶᱛᱮ ᱯᱷᱮᱥᱵᱩᱠ ᱮᱰᱥ᱾ ᱟᱨ ᱚᱱᱟ ᱯᱨᱚᱡᱮᱠᱴ ᱨᱮ ᱱᱚᱣᱟ ᱦᱚᱸ ᱯᱨᱚᱢᱤᱥ ᱦᱩᱭ ᱞᱮᱱᱟ ᱡᱮ ᱡᱟᱦᱟᱸᱭ ᱠᱚ ᱵᱷᱤᱰᱤᱭᱳ ᱮᱰᱤᱴᱤᱝ ᱨᱮ ᱮᱠᱥᱯᱟᱨᱴ ᱯᱮ ᱵᱮᱱᱟᱜᱼᱟ, ᱩᱱᱠᱩ ᱜᱮ ᱚᱞ ᱤᱛᱩᱱ ᱴᱤᱢ ᱥᱟᱶ ᱠᱟᱹᱢᱤ ᱨᱮᱱᱟᱜ ᱚᱯᱷᱟᱨᱥ ᱯᱮ ᱧᱟᱢᱟ᱾ ᱢᱤᱫ ᱠᱟᱛᱷᱟ ᱛᱮᱧ ᱞᱟᱹᱭ ᱞᱮᱠᱷᱟᱱ, ᱚᱞ ᱤᱛᱩᱱ ᱨᱮ ᱪᱟᱹᱠᱨᱤ, ᱚᱱᱟ ᱯᱨᱚᱢᱤᱥ ᱦᱚᱸᱞᱤᱧ ᱫᱚᱦᱚ ᱟᱠᱟᱫᱟ᱾ ᱡᱚᱭᱚᱱᱛᱚ ᱢᱟᱱᱰᱤ ᱵᱚᱭᱦᱟ ᱚᱞ ᱤᱛᱩᱱ ᱡᱩᱱᱤᱭᱟᱨ ᱵᱷᱤᱰᱤᱭᱳ ᱮᱰᱤᱴᱚᱨ ᱞᱮᱠᱟᱛᱮ ᱦᱟᱭᱟᱨ ᱦᱩᱭ ᱠᱟᱱᱟ᱾ ᱤᱵᱷᱮᱱ ᱠᱤ ᱱᱚᱣᱟ ᱵᱷᱤᱰᱤᱭᱳ ᱦᱚᱸ ᱡᱚᱭᱚᱱᱛᱚ ᱵᱚᱭᱦᱟ ᱜᱮ ᱮᱰᱤᱴ ᱟᱠᱟᱫᱟᱭ᱾ ᱟᱫᱚ ᱟᱯᱮ ᱦᱚᱸ ᱡᱩᱫᱤ ᱥᱳᱥᱟᱞ ᱢᱤᱰᱤᱭᱟ ᱨᱮ ᱠᱟᱹᱢᱤ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱟᱹᱰᱤ ᱞᱚᱜᱚᱱ ᱜᱮ ᱟᱞᱮ ᱚᱞ ᱤᱛᱩᱱ ᱯᱟᱦᱴᱟ ᱥᱮᱫ ᱠᱷᱚᱱ ᱛᱷᱟᱨᱰ ᱴᱟᱭᱤᱢ ᱵᱤᱡᱽᱱᱮᱥ ᱵᱩᱴ ᱠᱮᱢᱯ ᱨᱮᱱᱟᱜ ᱯᱨᱚᱡᱮᱠᱴ ᱞᱮ ᱥᱴᱟᱨᱴ ᱞᱟᱹᱜᱤᱫ᱾ ᱚᱱᱟ ᱯᱨᱚᱡᱮᱠᱴ ᱨᱮ ᱫᱟᱣ ᱦᱟᱢᱮᱴ ᱛᱟᱭᱚᱢ ᱥᱠᱤᱞ ᱟᱯᱜᱨᱮᱰ ᱠᱟᱛᱮ ᱤᱱᱠᱟᱢ ᱨᱮᱱᱟᱜ ᱮᱢ ᱩᱭᱦᱟᱹᱨᱮᱫ ᱠᱷᱟᱱ, ᱱᱚᱣᱟ ᱵᱷᱤᱰᱤᱭᱳ ᱨᱮᱱᱟᱜ ᱰᱮᱥᱠᱨᱤᱯᱥᱚᱱ ᱨᱮ ᱟᱨ ᱵᱟᱝᱠᱷᱟᱱ ᱠᱚᱢᱮᱱᱴ ᱥᱮᱠᱥᱚᱱ ᱨᱮ ᱦᱳᱣᱟᱴᱥᱮᱯ ᱜᱨᱩᱯ ᱨᱮᱱᱟᱜ ᱞᱤᱝᱠ ᱮᱢ ᱦᱩᱭ ᱠᱟᱱᱟ᱾ ᱞᱤᱝᱠ ᱨᱮ ᱠᱞᱤᱠ ᱠᱟᱛᱮ ᱜᱨᱩᱯ ᱨᱮ ᱡᱚᱭᱮᱱ ᱛᱟᱵᱚᱱ ᱯᱮ᱾ ᱚᱸᱰᱮ ᱞᱮ ᱢᱮᱛᱟ ᱯᱮᱭᱟ ᱛᱤᱥ ᱠᱷᱚᱱ ᱠᱞᱟᱥ ᱥᱴᱟᱨᱴᱚᱜᱼᱟ᱾ ᱢᱩᱪᱟᱹᱫ ᱨᱮ ᱟᱨ ᱢᱤᱫᱴᱟᱝ ᱤᱢᱯᱚᱨᱴᱮᱱᱴ ᱠᱟᱛᱷᱟᱧ ᱢᱮᱛᱟ ᱯᱮᱜᱮ, ᱱᱮᱛᱟᱨ ᱡᱩᱜᱽ ᱨᱮ ᱥᱮᱴᱮᱨ ᱠᱟᱛᱮ ᱡᱩᱫᱤ ᱠᱳᱱᱳ ᱥᱠᱤᱞ ᱜᱮ ᱵᱟᱝ ᱛᱟᱦᱮᱱ ᱛᱟᱯᱮᱭᱟ, ᱠᱷᱟᱹᱞᱤ ᱚᱱᱞᱟᱭᱤᱱ ᱪᱮᱫᱟᱜ, ᱚᱯᱷᱞᱟᱭᱤᱱ ᱨᱮᱦᱚᱸ ᱠᱟᱹᱢᱤ ᱵᱟᱝ ᱯᱮ ᱧᱟᱢ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱚᱠᱚᱭ ᱚᱠᱟ ᱞᱮᱠᱟᱭ ᱵᱩᱡᱽ ᱠᱮᱫᱟ, ᱞᱟᱭᱤᱠ, ᱥᱮᱭᱟᱨ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾